ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱥᱮᱨᱮᱧ᱾ ᱥᱮᱨᱮᱧ ᱨᱮᱫᱚ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱵᱟᱦᱟ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱥᱤᱸᱜᱟᱹᱲ ᱵᱷᱤᱰᱤᱭᱳ ᱠᱚᱱᱯᱷᱟᱨᱮᱱᱥ ᱛᱟᱞᱟᱛᱮ ᱡᱮᱜᱮᱛ ᱛᱷᱟᱭᱤ ᱩᱛᱱᱟᱹᱣ ᱪᱩᱲᱟᱹᱣᱱᱟ ᱦᱮᱞᱢᱮᱞ 2021 ᱮ ᱩᱰᱷᱟᱹᱣ ᱥᱟᱹᱜᱩᱱᱟ᱾ ᱱᱤᱭᱟᱹ ᱫᱷᱟᱣᱟᱜ ᱦᱮᱞᱢᱮᱞ ᱨᱮ ᱜᱟᱞᱚᱪ ᱨᱮᱭᱟᱜ ᱢᱩᱲ ᱥᱟᱛᱟᱢ ᱫᱚ ᱠᱟᱱᱟ ᱡᱷᱚᱛᱚᱢ ᱠᱚᱣᱟᱜ ᱟᱹᱠᱷᱤᱨ ᱤᱫᱤ ᱠᱟᱛᱮ ᱱᱟᱣᱟ ᱛᱩᱞᱟᱹᱡᱚᱠᱷᱟ, ᱥᱟᱱᱟᱢ ᱠᱚ ᱞᱟᱹᱜᱤᱫ ᱥᱚᱦᱟᱲ ᱟᱨ ᱱᱟᱯᱟᱭ ᱥᱟᱪᱟᱨᱦᱮ᱾ The Energy and Research Institute, TERI ᱦᱚᱛᱮᱛᱮ ᱥᱟᱯᱲᱟᱣ ᱱᱚᱣᱟ ᱦᱮᱞᱢᱮᱞ ᱫᱚ ᱮᱸᱫᱽᱨᱟᱭ ᱢᱩᱪᱟᱹᱫᱚᱜᱼᱟ᱾ ᱥᱟᱶᱛᱟ ᱨᱮᱭᱟᱜ ᱡᱷᱚᱛᱚᱢ ᱛᱷᱚᱠ ᱨᱮᱱ ᱢᱟᱱᱣᱟ ᱱᱚᱣᱟ ᱦᱮᱞᱢᱮᱞ ᱨᱮᱠᱚ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱱᱟᱣᱟ ᱪᱟᱥ ᱟᱹᱱ ᱠᱟᱹᱴᱤᱡ ᱪᱟᱹᱥᱤ ᱠᱚᱣᱟᱜ ᱟᱸᱥᱮ ᱯᱩᱨᱟᱹᱣᱟ ᱢᱮᱱᱛᱮ ᱢᱟᱨᱟᱝ ᱢᱚᱱᱛᱨᱤ ᱫᱨᱤᱲᱦᱟᱹᱣ ᱥᱟᱞᱟᱜ ᱮ ᱢᱮᱱ ᱟᱠᱟᱫᱼᱟ᱾ ᱚᱱ ᱟᱱᱟᱡ ᱨᱮᱭᱟᱜ ᱡᱷᱚᱛᱚᱢ ᱠᱷᱚᱱ ᱠᱚᱢ ᱥᱚᱯᱚᱦᱚᱫ ᱜᱚᱱᱚᱝ ᱞᱟᱦᱟ ᱠᱷᱚᱱ ᱜᱮ ᱛᱟᱦᱮᱸ ᱠᱟᱱᱟ, ᱱᱤᱛ ᱦᱚᱸ ᱦᱮᱱᱟᱜᱼᱟ ᱟᱨ ᱦᱟᱯᱮᱱ ᱫᱤᱱ ᱨᱮᱦᱚᱸ ᱛᱟᱦᱮᱱᱟ᱾ ᱢᱟᱨᱟᱝ ᱢᱚᱱᱛᱨᱤ ᱫᱚ ᱫᱤᱥᱚᱢ ᱜᱚᱢᱠᱮᱭᱟᱜ ᱵᱷᱟᱥᱚᱱ ᱪᱮᱛᱟᱱ ᱥᱟᱨᱦᱟᱣᱟᱱᱟᱜ ᱵᱚᱪᱚᱜ ᱤᱫᱤ ᱠᱟᱛᱮ ᱟᱡᱟᱜ ᱵᱷᱟᱥᱚᱱ ᱨᱮ ᱱᱚᱣᱟᱭ ᱢᱮᱱ ᱟᱠᱟᱫᱼᱟ᱾ ᱠᱮᱱᱫᱨᱚ ᱥᱚᱨᱠᱟᱨ ᱫᱚ 2014 ᱥᱟᱞᱮ ᱨᱮ ᱯᱷᱚᱥᱚᱞ ᱵᱤᱢᱟ ᱡᱳᱡᱚᱱᱟ ᱟᱣᱛᱟ ᱨᱮ 90,000 ᱠᱟᱨᱳᱲ ᱴᱟᱠᱟ ᱪᱟᱹᱥᱤ ᱠᱚᱭ ᱮᱢ ᱟᱠᱟᱣᱟᱫ ᱠᱚᱣᱟ᱾ ᱯᱤᱮᱢ ᱠᱤᱥᱟᱱ ᱯᱟᱱᱛᱷᱟ ᱟᱣᱛᱟ ᱨᱮ 1,15,000 ᱠᱟᱨᱳᱲ ᱴᱟᱠᱟ ᱪᱟᱹᱥᱤ ᱠᱚᱣᱟᱜ ᱮᱠᱟᱣᱩᱱᱴ ᱨᱮᱦᱚᱸ ᱠᱳᱞ ᱟᱠᱟᱱᱟ ᱢᱮᱱᱛᱮ ᱢᱟᱱᱚᱛᱟᱱ ᱢᱳᱫᱤ ᱢᱮᱱ ᱛᱚᱨᱟ ᱠᱮᱫᱼᱟ᱾ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ ᱨᱮᱱ ᱵᱷᱟᱨᱚᱛ ᱡᱟᱠᱟᱛ ᱯᱟᱨᱥᱮᱛ ᱢᱟᱱᱚᱛᱟᱱ ᱡᱚᱜᱚᱛ ᱯᱨᱚᱠᱟᱥ ᱱᱟᱰᱰᱟ ᱢᱤᱫ ᱢᱟᱦᱟᱨᱤ ᱥᱟᱸᱜᱷᱟᱨ ᱨᱮ ᱛᱮᱦᱮᱧ ᱱᱚᱣᱟ ᱯᱚᱱᱚᱛ ᱮ ᱦᱮᱡ ᱟᱠᱟᱱᱟ᱾ ᱢᱟᱱᱚᱛᱟᱱ ᱱᱟᱰᱰᱟ ᱫᱚ ᱛᱟᱨᱟᱢᱟ ᱢᱩᱫᱤᱨ ᱨᱮ ᱫᱮᱵᱟ ᱥᱮᱵᱟ ᱛᱟᱭᱚᱢ ᱛᱟᱨᱟᱯᱤᱴᱷ ᱡᱟᱯᱟᱜ ᱨᱮ ᱦᱮᱱᱟᱜ ᱪᱤᱞᱮᱨ ᱢᱟᱴᱷ ᱨᱮ ᱫᱚᱞ ᱦᱚᱛᱮᱛᱮ ᱥᱟᱯᱲᱟᱣ ᱫᱤᱥᱟᱹ ᱡᱚᱢᱮᱞᱟ ᱨᱮ ᱥᱮᱞᱮᱫ ᱠᱟᱛᱮ ᱯᱚᱨᱤᱵᱚᱨᱛᱚᱱ ᱡᱟᱛᱨᱟᱭ ᱥᱟᱨ ᱥᱟᱹᱜᱩᱱ ᱠᱮᱫᱼᱟ᱾ ᱚᱱᱟ ᱛᱟᱭᱚᱢ ᱢᱟᱱᱚᱛᱟᱱ ᱱᱟᱰᱰᱟ ᱫᱚ ᱯᱚᱪᱷᱤᱢ ᱢᱮᱫᱤᱱᱯᱩᱨ ᱡᱮᱞᱟ ᱞᱟᱞᱜᱚᱲ ᱨᱮ ᱦᱮᱱᱟᱜ ᱥᱚᱡᱤᱵᱽ ᱥᱚᱝᱜᱷᱚ ᱯᱩᱲᱤᱭᱟᱹ ᱠᱷᱚᱱ ᱦᱚᱸ ᱟᱨ ᱢᱤᱫᱴᱟᱝ ᱯᱚᱨᱤᱵᱚᱨᱛᱚᱱ ᱡᱟᱛᱨᱟᱭ ᱥᱟᱨ ᱥᱟᱹᱜᱩᱱ ᱠᱮᱫᱼᱟ᱾ ᱛᱟᱭᱚᱢ ᱢᱟᱱᱚᱛᱟᱱ ᱱᱟᱰᱰᱟ ᱫᱚ ᱵᱤᱨᱯᱩᱨ ᱨᱮ ᱫᱚᱞᱟᱜ ᱠᱟᱹᱢᱤ ᱦᱚᱨᱟ ᱥᱟᱶᱛᱮ ᱥᱤᱞᱫᱟᱹ ᱨᱮ ᱥᱟᱯᱲᱟᱣ ᱫᱤᱥᱟᱹ ᱡᱚᱢᱮᱞᱟᱭ ᱨᱮᱦᱚᱸᱭ ᱥᱮᱞᱮᱫ ᱞᱮᱱᱟ᱾ ᱠᱷᱚᱲᱜᱚᱯᱩᱨ ᱨᱮ ᱧᱤᱫᱟᱹ ᱛᱟᱦᱮᱱ ᱛᱟᱭᱚᱢ ᱢᱟᱱᱚᱛᱟᱱ ᱱᱟᱰᱰᱟ ᱫᱚ ᱜᱟᱯᱟ ᱜᱮ ᱱᱟᱣᱟ ᱫᱤᱞᱞᱤ ᱛᱮ ᱨᱩᱣᱟᱹᱲᱟ᱾ ᱛᱨᱤᱱᱚᱢᱩᱞ ᱠᱚᱝᱜᱨᱮᱥ ᱱᱮᱛᱨᱤ ᱟᱨ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚᱞ ᱵᱟᱹᱜᱤᱭᱟ ᱠᱚᱣᱟᱜ ᱞᱤᱰᱟᱨ ᱠᱚ ᱫᱤᱥᱟᱹ ᱠᱟᱛᱮ ᱠᱚᱲᱨᱟ ᱥᱟᱺᱦᱤᱡ ᱮ ᱢᱮᱱ ᱟᱠᱟᱫᱼᱟ, ᱢᱤᱫ ᱵᱟᱨ ᱡᱚᱱᱟ ᱥᱩᱵᱤᱫᱷᱟᱵᱟᱫᱤ ᱫᱚᱞ ᱠᱚ ᱵᱟᱹᱜᱤᱭᱟᱜ ᱨᱮᱦᱚᱸ ᱴᱤᱮᱢᱥᱤ ᱟᱜ ᱫᱚ ᱪᱮᱫ ᱦᱚᱸ ᱵᱟᱝ ᱥᱮᱱᱚᱜ ᱦᱤᱡᱩᱜᱼᱟ᱾ ᱢᱟᱱᱚᱛᱤᱭᱟᱹ ᱵᱮᱱᱟᱨᱡᱤ ᱫᱚ ᱛᱮᱦᱮᱧ ᱯᱩᱨᱩᱵ ᱵᱚᱨᱫᱷᱚᱢᱟᱱ ᱡᱮᱞᱟ ᱠᱟᱞᱱᱟ ᱨᱮ ᱥᱟᱯᱲᱟᱣ ᱢᱤᱫ ᱡᱚᱢᱮᱞᱟ ᱨᱮ ᱞᱮᱠᱪᱟᱨ ᱮ ᱛᱟᱦᱮᱸᱭᱟ᱾ ᱠᱟᱞᱱᱟ ᱠᱷᱚᱱ ᱵᱚᱨᱫᱷᱚᱢᱟᱱ ᱨᱮᱭᱟᱜ ᱥᱟᱫᱷᱚᱱᱯᱩᱨ ᱨᱮ ᱦᱟᱥᱟ ᱯᱟᱨᱟᱵᱽ ᱵᱩᱰᱷᱟᱹᱣ ᱥᱟᱹᱜᱩᱱ ᱟᱠᱷᱲᱟ ᱨᱮ ᱞᱮᱠᱪᱟᱨ ᱚᱠᱛᱮ ᱩᱱᱤᱭ ᱢᱮᱱ ᱠᱮᱫᱼᱟ, ᱦᱟᱥᱟ ᱯᱟᱨᱟᱵᱽ ᱥᱟᱶ ᱟᱡᱟᱜ ᱡᱤᱣᱤ ᱨᱮᱭᱟᱜ ᱡᱚᱯᱚᱲ ᱦᱮᱱᱟᱜᱼᱟ᱾ ᱪᱟᱹᱥᱤ ᱠᱚᱣᱟᱜ ᱵᱷᱟᱹᱞᱟᱹᱭ ᱜᱮ ᱟᱡᱟᱜ ᱥᱚᱨᱠᱟᱨᱟᱜ ᱫᱚ ᱢᱩᱲ ᱡᱚᱥ ᱠᱟᱱᱟ ᱢᱮᱱᱛᱮ ᱦᱚᱸ ᱢᱩᱠᱷᱭᱚᱢᱚᱱᱛᱨᱤ ᱫᱨᱤᱲᱦᱟᱹᱣ ᱥᱟᱞᱟᱜ ᱮ ᱢᱮᱱ ᱟᱠᱟᱫᱼᱟ᱾ ᱢᱟᱱᱚᱛᱤᱭᱟᱹ ᱵᱮᱱᱟᱨᱡᱤ ᱫᱚ ᱯᱩᱨᱩᱵ ᱵᱚᱨᱫᱷᱚᱢᱟᱱ ᱡᱮᱞᱟ ᱠᱷᱚᱱ ᱢᱩᱨᱥᱤᱫᱟᱵᱟᱫᱽ ᱛᱮ ᱥᱮᱱ ᱟᱠᱟᱱᱟ᱾ ᱫᱤᱥᱚᱢ ᱨᱮ ᱦᱚᱞᱟ ᱟᱨᱦᱚᱸ ᱱᱟᱣᱟ ᱠᱟᱨᱛᱮ 11,831 ᱡᱚᱱᱟ ᱠᱳᱨᱳᱱᱟ ᱨᱮᱠᱚ ᱯᱟᱲᱟᱣᱮᱱ ᱨᱮ, ᱚᱱᱟ ᱞᱮᱠᱷᱟ ᱦᱚᱸ ᱵᱟᱲᱦᱟᱣ ᱠᱟᱛᱮ 1,08,02,591 ᱦᱩᱭᱮᱱᱟ᱾ ᱩᱱᱠᱩ ᱢᱩᱫᱽᱨᱮ 1,04,96,308 ᱡᱚᱱᱟ ᱠᱳᱨᱳᱱᱟ ᱨᱩᱜᱤ ᱦᱚᱸᱠᱚ ᱵᱩᱜᱤ ᱟᱠᱟᱱᱟ᱾ ᱦᱚᱞᱟ ᱟᱨᱦᱚᱸ 84 ᱡᱚᱱᱟ ᱠᱳᱨᱳᱱᱟ ᱨᱩᱜᱤ ᱠᱚ ᱜᱚᱡ ᱮᱱ ᱨᱮ, ᱚᱱᱟ ᱞᱮᱠᱷᱟ ᱦᱚᱸ ᱵᱟᱲᱦᱟᱣ ᱠᱟᱛᱮ 1,54,823 ᱛᱤᱭᱩᱜ ᱮᱱᱟ᱾ ᱢᱮᱱ ᱛᱚᱨᱟ ᱞᱮᱠ ᱠᱟᱱᱟ, ᱫᱤᱥᱚᱢ ᱨᱮ ᱱᱤᱛ ᱦᱟᱹᱵᱤᱡ ᱛᱮ 58,12,362 ᱡᱚᱱᱟ ᱠᱳᱵᱷᱤᱰ ᱵᱷᱮᱠᱥᱤᱱ ᱮᱢ ᱟᱠᱟᱣᱟᱫ ᱠᱚᱣᱟ᱾ ᱱᱚᱣᱟ ᱯᱚᱱᱚᱛ ᱨᱮ ᱠᱳᱨᱳᱱᱟ ᱩᱱᱩᱪᱟᱹᱲ ᱥᱟᱶᱛᱮ ᱜᱩᱡᱩᱜ ᱞᱮᱠᱷᱟ ᱦᱚᱸ ᱟᱹᱰᱤ ᱛᱮᱫ ᱠᱚᱢ ᱟᱠᱟᱱᱟ᱾ ᱯᱟᱨᱚᱢᱮᱱ 24 ᱴᱟᱲᱟᱝ ᱵᱷᱤᱛᱨᱤ ᱨᱮ 119 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱱᱩᱠᱩ ᱦᱟᱞᱚ ᱱᱚᱣᱟ ᱯᱚᱱᱚᱛ ᱨᱮ ᱱᱤᱛ ᱦᱟᱹᱵᱤᱡ ᱛᱮ 5,71,490 ᱡᱚᱱᱟ ᱠᱳᱨᱳᱱᱟ ᱨᱮᱠᱚ ᱯᱟᱲᱟᱣ ᱟᱠᱟᱱ ᱨᱮᱦᱚᱸ, ᱩᱱᱠᱩ ᱢᱩᱫᱽᱨᱮ 5,56,649 ᱡᱚᱱᱟ ᱠᱳᱨᱳᱱᱟ ᱨᱩᱜᱤ ᱠᱚ ᱵᱩᱜᱤ ᱟᱠᱟᱱᱟ᱾ ᱱᱚᱛᱮ ᱦᱚᱞᱟ ᱟᱨᱦᱚᱸ ᱢᱚᱴᱷᱮ ᱵᱟᱨ ᱡᱚᱱᱟ ᱠᱳᱨᱳᱱᱟ ᱨᱩᱜᱤ ᱜᱚᱡ ᱮᱱ ᱨᱮ, ᱚᱱᱟ ᱞᱮᱠᱷᱟ ᱦᱚᱸ ᱵᱟᱲᱦᱟᱣ ᱠᱟᱛᱮ 10,209 ᱦᱩᱭ ᱮᱱᱟ᱾ ᱠᱳᱵᱷᱤᱰ-19 ᱴᱤᱠᱟᱹ ᱮᱢᱚᱜ ᱯᱟᱦᱴᱟ ᱨᱮ ᱵᱷᱟᱨᱚᱛ ᱫᱚ ᱢᱤᱫ ᱢᱟᱭᱤᱞ ᱯᱷᱚᱞᱚᱠ ᱮ ᱡᱚᱴᱮᱫ ᱠᱮᱫᱼᱟ᱾ ᱫᱤᱥᱚᱢ ᱨᱮ ᱦᱚᱞᱟ ᱦᱟᱹᱵᱤᱡ ᱛᱮ 60,35,660 ᱡᱚᱱᱟ ᱠᱳᱵᱷᱤᱰ-19 ᱴᱤᱠᱟᱹ ᱮᱢ ᱟᱠᱟᱣᱟᱫ ᱠᱚᱣᱟ᱾ ᱴᱤᱠᱟᱹ ᱧᱟᱢ ᱟᱠᱟᱫ ᱠᱚ ᱢᱩᱫᱽᱨᱮ 54,12,270 ᱡᱚᱱᱟ ᱦᱚᱲᱢᱚ ᱥᱟᱶᱟᱨ ᱠᱟᱹᱢᱤᱭᱟᱹ ᱟᱨ 6,23,390 ᱡᱚᱱᱟ ᱞᱟᱦᱟ ᱨᱮ ᱛᱟᱦᱮᱸ ᱠᱟᱛᱮ ᱞᱟᱹᱲᱦᱟᱹᱭ ᱟᱠᱟᱫ ᱠᱳᱨᱳᱱᱟ ᱡᱳᱫᱷᱟ ᱦᱮᱱᱟᱜ ᱠᱚᱣᱟ᱾ ᱦᱚᱲᱢᱚ ᱥᱟᱶᱟᱨ ᱢᱚᱱᱛᱨᱚᱠ ᱨᱮᱱ ᱡᱳᱜᱽ ᱜᱟᱹᱞᱤᱢ ᱰᱚᱠᱴᱚᱨ ᱢᱚᱱᱳᱦᱚᱨ ᱟᱜᱽᱱᱟᱱᱤ ᱦᱚᱞᱟ ᱱᱟᱣᱟ ᱫᱤᱞᱞᱤ ᱨᱮ ᱱᱚᱣᱟᱭ ᱢᱮᱱ ᱟᱠᱟᱫᱼᱟ᱾ ᱱᱚᱣᱟ ᱯᱚᱱᱚᱛ ᱨᱮ ᱱᱤᱛ ᱦᱟᱹᱵᱤᱡ ᱛᱮ 3,67,845 ᱡᱚᱱᱟ ᱠᱳᱵᱷᱤᱰ-19 ᱴᱤᱠᱟᱹ ᱮᱢ ᱟᱠᱟᱣᱟᱫ ᱠᱚᱣᱟ᱾ ᱦᱚᱞᱟ 18 ᱢᱟᱦᱟ ᱨᱮ 668 ᱜᱚᱴᱟᱝ ᱠᱮᱱᱫᱨᱚ ᱠᱷᱚᱱ 23,192 ᱡᱚᱱᱟ ᱠᱳᱵᱷᱤᱥᱤᱞᱰ ᱵᱷᱮᱠᱥᱤᱱ ᱮᱢ ᱟᱠᱟᱣᱟᱫ ᱠᱚᱣᱟ᱾ ᱯᱚᱱᱚᱛ ᱨᱮ ᱨᱮᱭᱟᱲ ᱨᱟᱵᱟᱝ ᱨᱮᱭᱟᱜ ᱟᱢᱮᱡ ᱫᱚ ᱟᱨᱦᱚᱸ ᱨᱩᱣᱟᱹᱲ ᱦᱮᱡ ᱟᱠᱟᱱᱟ᱾ ᱯᱩᱪᱷᱤᱢᱤ ᱡᱷᱚᱧᱡᱟ ᱫᱟᱨᱟᱭ ᱛᱮ ᱯᱟᱨᱚᱢᱮᱱ ᱦᱟᱯᱛᱟ ᱮᱞᱟᱝ ᱡᱚᱠᱷᱟ ᱱᱟᱥᱮ ᱵᱟᱲᱦᱟᱣ ᱞᱮᱱ ᱨᱮᱦᱚᱸ, ᱦᱟᱯᱛᱟ ᱢᱩᱪᱟᱹᱫ ᱟᱪᱠᱟ ᱫᱟᱜ ᱡᱟᱹᱲᱤ ᱥᱟᱶᱛᱮ ᱦᱟᱫᱟᱨ ᱦᱚᱭᱛᱮ ᱨᱮᱭᱟᱲ ᱨᱟᱵᱟᱝ ᱫᱚ ᱟᱨᱦᱚᱸ ᱟᱸᱜᱚᱪᱚᱜ ᱠᱟᱱᱟ᱾ ᱜᱟᱯᱟ ᱦᱚᱸ ᱨᱮᱭᱟᱲ ᱨᱟᱵᱟᱝ ᱫᱚ ᱱᱚᱝᱠᱟ ᱜᱮ ᱛᱟᱦᱮᱱᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱪᱮᱱᱱᱟᱭ ᱠᱨᱤᱠᱮᱴ ᱴᱮᱥᱴ ᱨᱮ ᱤᱝᱞᱮᱱᱰ ᱫᱚ 227 ᱨᱟᱱ ᱛᱮ ᱥᱟᱯᱲᱮᱫ ᱫᱤᱥᱚᱢ ᱵᱷᱟᱨᱚᱛ ᱮ ᱯᱟᱹᱰᱩ ᱠᱮᱫᱮᱭᱟ᱾ ᱥᱠᱳᱨ ᱫᱚ ᱱᱚᱜᱼᱚᱭ ᱱᱚᱝᱠᱟ: ᱤᱝᱞᱮᱱᱰ ᱯᱳᱭᱞᱳ ᱤᱱᱤᱝᱥ 78 ᱟᱨ ᱫᱚᱥᱟᱨ ᱤᱱᱤᱝᱥ 178᱾ ᱵᱷᱟᱨᱚᱛ ᱯᱳᱭᱞᱳ ᱤᱱᱤᱝᱥ 337 ᱟᱨ ᱫᱚᱥᱟᱨ ᱤᱱᱤᱝᱥ 192᱾ ᱞᱟᱹᱭ ᱛᱚᱨᱟ ᱞᱮᱠ ᱠᱟᱱᱟ, ᱯᱩᱱ ᱴᱮᱥᱴ ᱥᱤᱨᱤᱡᱽ ᱨᱮ ᱤᱝᱞᱮᱱᱰ ᱫᱚ 1-0 ᱛᱮ ᱞᱟᱦᱟᱭᱮᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱞᱟᱞᱢᱳᱦᱚᱱ ᱴᱩᱰᱩ᱾ ᱟᱢ ᱜᱮᱪᱚᱝ ᱚᱱᱚᱞᱤᱭᱟᱹ, ᱟᱢ ᱜᱮᱪᱚᱝ ᱵᱟᱰᱚᱦᱤ, ᱟᱢ ᱜᱮᱪᱚᱝ ᱵᱮᱱᱟᱣ ᱞᱮᱫ, ᱟᱢ ᱜᱮᱪᱚᱝ ᱪᱤᱱᱛᱟᱹ ᱛᱩᱨᱮᱫ, ᱟᱢ ᱜᱮᱪᱚᱝ ᱵᱮᱱᱟᱣ ᱞᱮᱫ, ᱟᱢ ᱜᱮᱪᱚᱝ ᱪᱤᱱᱛᱟᱹ ᱛᱩᱨᱮᱫ᱾ ᱟᱢ ᱜᱮᱪᱚᱢ ᱥᱟᱨ ᱞᱮᱫ, ᱟᱢ ᱜᱮᱪᱚᱢ ᱥᱟᱹᱜᱩᱱ ᱞᱮᱫ, ᱟᱢ ᱜᱮᱪᱚᱢ ᱛᱚᱯᱚᱞ ᱞᱮᱫ, ᱟᱢ ᱜᱮᱪᱚᱢ ᱛᱚᱯᱟ ᱩᱛᱟᱹᱨᱮᱫ, ᱟᱢ ᱜᱮᱪᱚᱢ ᱛᱚᱯᱚᱞ ᱞᱮᱫ, ᱟᱢ ᱜᱮᱪᱚᱢ ᱛᱚᱯᱟ ᱩᱛᱟᱹᱨᱮᱫ᱾ ᱟᱢ ᱜᱮᱪᱚᱝ ᱱᱚᱱᱚᱞᱤᱭᱟᱹ, ᱟᱢ ᱜᱮᱪᱚᱝ ᱵᱟᱰᱚᱦᱤ, ᱟᱢ ᱜᱮᱪᱚᱝ ᱵᱮᱱᱟᱣ ᱞᱮᱫ, ᱟᱢ ᱜᱮᱪᱚᱝ ᱪᱤᱱᱛᱟᱹ ᱛᱩᱨᱮᱫ, ᱟᱢ ᱜᱮᱪᱚᱝ ᱵᱮᱱᱟᱣ ᱞᱮᱫ, ᱟᱢ ᱜᱮᱪᱚᱝ ᱪᱤᱱᱛᱟᱹ ᱛᱩᱨᱮᱫ᱾ ᱟᱢ ᱜᱮ ᱪᱚᱢ ᱥᱟᱨ ᱞᱮᱫ, ᱟᱢ ᱜᱮ ᱪᱚᱢ ᱥᱟᱹᱜᱩᱱ ᱞᱮᱫ, ᱟᱢ ᱜᱮ ᱪᱚᱢ ᱛᱚᱯᱚᱞ ᱞᱮᱫ, ᱟᱢ ᱜᱮ ᱪᱚᱢ ᱛᱚᱯᱟ ᱩᱛᱟᱹᱨᱮᱫ, ᱟᱢ ᱜᱮ ᱪᱚᱢ ᱛᱚᱯᱚᱞ ᱞᱮᱫ, ᱟᱢ ᱜᱮ ᱪᱚᱢ ᱛᱚᱯᱟ ᱩᱛᱟᱹᱨᱮᱫ᱾ ᱟᱢ ᱜᱮ ᱪᱚᱝ ᱚᱱᱚᱞᱤᱭᱟᱹ, ᱟᱢ ᱜᱮ ᱪᱚᱝ ᱵᱟᱰᱚᱦᱤ, ᱟᱢ ᱜᱮ ᱪᱚᱝ ᱵᱮᱱᱟᱣ ᱞᱮᱫ, ᱟᱢ ᱜᱮ ᱪᱚᱝ ᱥᱤᱧᱪᱟᱹᱛᱩᱨᱮ, ᱟᱢ ᱜᱮ ᱪᱚᱝ ᱵᱮᱱᱟᱣ ᱞᱮᱫ, ᱟᱢ ᱜᱮ ᱪᱚᱝ ᱥᱤᱧᱪᱟᱹᱛᱩᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱟᱞᱢᱳᱦᱚᱱ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱮᱜᱚᱨ ᱡᱤᱣᱤ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱵᱤᱨᱮᱱᱫᱨᱚᱱᱟᱛᱷ ᱠᱤᱥᱠᱩ᱾ ᱞᱟᱭᱚᱝ ᱥᱚᱪᱮᱛᱚᱱ ᱥᱮ ᱪᱮᱸᱜᱷᱟᱣ ᱞᱟᱹᱜᱤᱫ ᱵᱟᱲᱟᱭ ᱞᱟᱹᱠᱛᱤᱜ ᱠᱟᱱᱟ ᱢᱟᱲᱟᱝ ᱛᱮ ᱞᱟᱭᱚᱝᱟᱱ ᱟᱸᱫᱳᱲ᱾ ᱞᱟᱭᱚᱝᱟᱱ ᱫᱚ ᱦᱩᱭᱩᱜ ᱠᱟᱱᱟ ᱢᱤᱫᱴᱟᱝ ᱦᱩᱫᱤᱥ ᱥᱮ ᱰᱟᱦᱟᱨ ᱢᱮᱱᱛᱮᱦᱚᱸ ᱢᱮᱱ ᱜᱟᱱᱚᱜᱼᱟ, ᱡᱟᱦᱟᱸ ᱫᱚ ᱱᱚᱣᱟ ᱯᱨᱚᱠᱨᱤᱛᱤ ᱞᱟᱭᱚᱝ ᱢᱟᱹᱱᱢᱤ ᱠᱷᱟᱹᱛᱤᱨ ᱵᱟᱹᱲᱤᱡᱚᱜ ᱠᱷᱚᱱᱟᱜ ᱢᱟᱹᱱ, ᱥᱚᱢᱢᱟᱱ ᱟᱨ ᱨᱟᱠᱷᱟ ᱫᱚᱦᱚᱭ ᱨᱮᱭᱟᱜ ᱠᱟᱛᱷᱟᱭ ᱢᱮᱱᱟ ᱟᱨ ᱚᱱᱟ ᱵᱟᱠᱷᱨᱟᱛᱮ ᱟᱸᱫᱳᱲᱮ ᱛᱮᱭᱟᱨ ᱨᱟᱠᱟᱵᱟ᱾ ᱟᱵᱚᱨᱮᱱ ᱜᱟᱛᱮ ᱜᱟᱯᱟᱛᱮ, ᱚᱲᱟᱜ ᱦᱚᱲ ᱥᱟᱶᱛᱮ ᱫᱩᱯᱲᱩᱵ ᱠᱟᱛᱮ ᱱᱚᱣᱟ ᱯᱨᱚᱠᱨᱤᱛᱤ ᱞᱟᱭᱚᱝ ᱪᱮᱫ ᱞᱮᱠᱟᱨᱮ ᱨᱟᱹᱯᱩᱫ ᱧᱩᱨᱩᱜ ᱠᱟᱱᱟ ᱥᱮ ᱵᱟᱹᱲᱤᱡᱚᱜ ᱠᱟᱱᱟ, ᱚᱱᱟ ᱠᱚ ᱜᱟᱯᱟᱞᱢᱟᱨᱟᱣ ᱥᱟᱶᱛᱮ ᱥᱟᱱᱟᱢ ᱠᱚ ᱢᱤᱫ ᱠᱟᱛᱮ ᱜᱟᱞᱚᱪ, ᱥᱮᱢᱤᱱᱟᱨ, ᱯᱚᱛᱚᱵ ᱮᱢᱟᱱ ᱛᱟᱞᱟᱛᱮ ᱪᱮᱸᱜᱷᱟᱣ ᱠᱚ ᱞᱟᱹᱠᱛᱤ ᱠᱟᱱᱟ᱾ ᱟᱵᱚ ᱠᱚᱨᱮᱱ ᱯᱚᱯᱚᱝᱲᱟ ᱠᱚᱣᱟᱜ ᱟᱜᱟᱢ ᱠᱟᱛᱷᱟ ᱩᱭᱦᱟᱹᱨ ᱠᱟᱛᱮ ᱜᱮ ᱟᱵᱚ ᱠᱚ ᱥᱟᱱᱟᱢ ᱜᱮ ᱱᱚᱣᱟ ᱵᱟᱹᱲᱤᱡᱚᱜ ᱠᱟᱱ ᱞᱟᱭᱚᱝ ᱟᱨᱦᱚᱸ ᱟᱹᱨᱩ ᱨᱩᱣᱟᱹᱲ ᱞᱟᱹᱜᱤᱫ ᱢᱟᱹᱱᱢᱤ ᱪᱮᱸᱜᱷᱟᱣ ᱫᱚ ᱮᱠᱟᱞ ᱞᱟᱹᱠᱛᱤ ᱠᱟᱱᱟ᱾ ᱫᱤᱱᱟᱹᱢ ᱟᱠᱟᱱ ᱫᱤᱱ ᱡᱮᱞᱮᱠᱟ ᱫᱟᱨᱮ ᱱᱟᱹᱲᱤ, ᱵᱤᱨ ᱵᱩᱨᱩ ᱢᱟᱜ ᱯᱷᱟᱨᱪᱟ ᱠᱟᱛᱮ ᱠᱟᱹᱨᱜᱟᱲ ᱮᱢᱟᱱ ᱠᱚ ᱛᱮᱭᱟᱨ ᱨᱟᱠᱟᱵ ᱠᱟᱱᱟ, ᱚᱱᱟ ᱠᱷᱟᱹᱛᱤᱨ ᱫᱟᱨᱮ ᱱᱟᱹᱲᱤ ᱡᱮᱞᱮᱠᱟ ᱠᱚᱢ ᱪᱟᱞᱟᱜ ᱠᱟᱱᱟ, ᱚᱱᱠᱟ ᱜᱮ ᱫᱟᱜ ᱡᱟᱹᱲᱤ ᱠᱚᱦᱚᱸ ᱠᱚᱢ ᱪᱟᱞᱟᱜ ᱠᱟᱱᱟ᱾ ᱚᱱᱟ ᱥᱟᱶ ᱥᱟᱶᱛᱮ ᱱᱚᱣᱟ ᱦᱚᱭ ᱢᱟᱰᱮᱨ ᱨᱮ ᱠᱟᱨᱵᱚᱱ ᱰᱟᱭ ᱚᱠᱥᱟᱭᱤᱰ ᱨᱮᱭᱟᱜ ᱯᱚᱨᱤᱢᱟᱱ ᱦᱚᱸ ᱡᱟᱹᱥᱛᱤ ᱪᱟᱞᱟᱜ ᱠᱟᱱᱟ᱾ ᱟᱨ ᱱᱚᱣᱟ ᱠᱟᱨᱵᱚᱱ ᱰᱟᱭ ᱚᱠᱥᱟᱭᱤᱰ ᱜᱮ ᱦᱩᱭᱩᱜ ᱠᱟᱱᱟ ᱱᱚᱣᱟ ᱫᱷᱟᱹᱨᱛᱤ ᱨᱮᱭᱟᱜ ᱞᱚᱞᱚᱢᱟᱹᱱ ᱵᱟᱹᱲᱛᱤ ᱨᱮᱭᱟᱜ ᱢᱩᱲᱩᱫ ᱚᱡᱮ᱾ ᱫᱤᱱ ᱫᱤᱱ ᱟᱵᱚ ᱱᱚᱣᱟ ᱫᱷᱟᱹᱨᱛᱤ ᱨᱮᱭᱟᱜ ᱞᱚᱞᱚᱢᱟᱹᱱ ᱵᱟᱹᱲᱛᱤᱜ ᱠᱟᱱ ᱠᱷᱟᱹᱛᱤᱨ ᱵᱷᱟᱱᱰᱩ ᱦᱚᱭ, ᱵᱟᱱ ᱮᱢᱟᱱ ᱯᱨᱟᱠᱨᱤᱛᱤᱠ ᱜᱷᱚᱴᱚᱱᱟ ᱠᱚᱦᱚᱸ ᱡᱟᱹᱥᱛᱤ ᱤᱫᱤᱜ ᱠᱟᱱᱟ᱾ ᱚᱱᱟᱛᱮ ᱢᱮᱱ, ᱟᱵᱚ ᱥᱟᱱᱟᱢ ᱠᱚ ᱠᱟᱹᱢᱤ ᱥᱮ ᱱᱚᱠᱨᱤ ᱴᱷᱟᱶ ᱠᱚᱨᱮ ᱪᱟᱞᱟᱜ ᱚᱠᱛᱚ ᱟᱯᱟᱱ ᱟᱹᱯᱤᱱ ᱜᱟᱹᱰᱤ ᱜᱷᱚᱲᱟ ᱵᱟᱝ ᱵᱮᱣᱦᱟᱨ ᱠᱟᱛᱮ ᱛᱟᱲᱟᱢ ᱟᱨ ᱥᱟᱭᱠᱮᱞ, ᱵᱟᱝᱠᱷᱟᱱ ᱤᱠᱳ ᱯᱷᱨᱮᱱᱰᱞᱤ ᱵᱟᱥ ᱜᱟᱹᱰᱤ ᱛᱮ ᱟᱭᱢᱟ ᱦᱚᱲ ᱥᱟᱶ ᱥᱟᱶ ᱛᱮᱵᱚᱱ ᱪᱟᱞᱟᱣ ᱞᱮᱱᱠᱷᱟᱱ ᱱᱚᱣᱟ ᱦᱚᱭ ᱢᱟᱦᱱᱰᱮᱨ ᱨᱮ 33% ᱞᱮᱠᱟ ᱠᱟᱨᱵᱚᱱ ᱰᱟᱭ ᱚᱠᱥᱟᱭᱤᱰ ᱠᱚᱢ ᱫᱟᱲᱮᱭᱟᱜᱼᱟ᱾ ᱟᱨᱦᱚᱸ ᱱᱚᱛᱮ ᱵᱚᱱ ᱧᱮᱞᱟ, ᱱᱚᱣᱟ ᱞᱟᱦᱟᱱᱛᱤ ᱡᱩᱜᱽ ᱨᱮ ᱠᱷᱟᱹᱫᱟᱹᱱ ᱫᱩᱨᱤᱵᱽ ᱟᱹᱰᱤ ᱡᱟᱹᱥᱛᱤ ᱠᱟᱭᱛᱮᱵᱚᱱ ᱵᱮᱣᱦᱟᱨ ᱮᱫᱟ, ᱡᱮᱞᱮᱠᱟ ᱠᱚᱭᱞᱟ, ᱥᱩᱱᱩᱢ ᱮᱢᱟᱱ᱾ ᱱᱚᱣᱟ ᱠᱚ ᱠᱷᱟᱹᱫᱟᱹᱱ ᱫᱩᱨᱤᱵᱽ ᱵᱮᱣᱦᱟᱨ ᱠᱟᱛᱮ ᱟᱵᱚ ᱜᱟᱹᱰᱤ ᱢᱚᱴᱚᱨ, ᱠᱟᱹᱨᱜᱟᱲ, ᱚᱲᱟᱜ ᱨᱮ ᱵᱤᱡᱽᱞᱤ ᱵᱟᱹᱛᱤ ᱦᱚᱸᱵᱚᱱ ᱡᱮᱨᱮᱫᱮᱫ ᱜᱮᱭᱟ᱾ ᱱᱚᱣᱟ ᱠᱚᱭᱞᱟ ᱥᱮ ᱥᱩᱱᱩᱢ ᱨᱟᱯᱟᱜ ᱠᱷᱟᱹᱛᱤᱨ ᱱᱚᱣᱟ ᱞᱟᱭᱚᱝ ᱨᱮ ᱟᱹᱰᱤ ᱵᱟᱹᱲᱛᱤ ᱫᱷᱩᱲᱤ ᱵᱟᱹᱞᱤ ᱥᱟᱶᱛᱮ ᱠᱟᱨᱵᱚᱱ ᱰᱟᱭ ᱚᱠᱥᱟᱭᱤᱰ ᱜᱮᱥ ᱦᱚᱭ ᱢᱟᱦᱱᱰᱮᱨ ᱨᱮ ᱢᱮᱥᱟᱜ ᱠᱟᱱᱟ᱾ ᱟᱨ ᱱᱚᱣᱟ ᱠᱷᱟᱹᱛᱤᱨ ᱟᱵᱚ ᱢᱟᱹᱱᱢᱤ ᱠᱚᱣᱟᱜ ᱦᱚᱸ ᱟᱭᱢᱟ ᱟᱡᱟᱨ ᱦᱩᱭᱩᱜ ᱠᱟᱱᱟ, ᱡᱮᱞᱮᱠᱟ ᱮᱡᱽᱢᱟ, ᱯᱷᱩᱥᱯᱷᱩᱥ ᱠᱮᱱᱥᱟᱨ ᱮᱢᱟᱱ᱾ ᱱᱚᱣᱟ ᱦᱚᱭ ᱢᱟᱦᱱᱰᱮᱨ ᱱᱚᱝᱠᱟ ᱵᱟᱹᱲᱤᱡ ᱟᱠᱟᱱ ᱫᱚ ᱱᱤᱛ ᱟᱵᱚ ᱫᱤᱥᱚᱢ ᱨᱮ ᱥᱟᱱᱟᱢ ᱢᱟᱹᱱᱢᱤ ᱠᱚᱣᱟᱜ ᱜᱮ ᱜᱚᱲ ᱟᱭᱩ 3 ᱠᱷᱚᱱᱟᱜ 5 ᱥᱮᱨᱢᱟ ᱠᱚᱢ ᱦᱮᱡ ᱟᱠᱟᱱᱟ᱾ ᱱᱚᱣᱟ ᱦᱚᱭ ᱢᱟᱦᱱᱰᱮᱨ ᱱᱤᱛᱚᱜ ᱜᱮ ᱟᱹᱨᱩ ᱯᱷᱮᱨᱟᱣ ᱞᱟᱹᱜᱤᱫ ᱟᱹᱰᱤ ᱡᱟᱹᱨᱩᱲ ᱠᱟᱱᱟ, ᱟᱨ ᱵᱟᱝᱠᱷᱟᱱ ᱱᱚᱣᱟ ᱫᱷᱟᱹᱨᱛᱤ ᱴᱮᱠᱟᱣ ᱫᱚᱦᱚ ᱟᱹᱰᱤ ᱟᱱᱟᱴ ᱠᱟᱱᱟ᱾ ᱚᱱᱟ ᱠᱷᱟᱹᱛᱤᱨ ᱟᱵᱚ ᱥᱟᱱᱟᱢ ᱠᱚᱣᱟᱜ ᱞᱟᱹᱠᱛᱤ ᱡᱟᱹᱥᱛᱤ ᱡᱟᱹᱥᱛᱤ ᱠᱟᱭᱛᱮ ᱫᱟᱨᱮ ᱱᱟᱹᱲᱤ ᱨᱚᱦᱚᱭ ᱠᱟᱛᱮ ᱦᱚᱭ ᱢᱟᱦᱱᱰᱮᱨ ᱨᱮᱭᱟᱜ ᱠᱟᱨᱵᱚᱱ ᱰᱟᱭ ᱚᱠᱥᱟᱭᱤᱰ ᱜᱮᱥ ᱠᱚᱢ ᱟᱹᱜᱩᱭ ᱟᱨ ᱦᱟᱯᱮᱱ ᱫᱤᱱ ᱨᱮᱱ ᱯᱚᱼᱯᱚᱝᱲᱟ ᱠᱚ ᱞᱟᱹᱜᱤᱫ ᱠᱷᱟᱹᱫᱟᱹᱱ ᱫᱩᱨᱤᱵᱽ ᱦᱚᱸ ᱨᱟᱠᱷᱟ ᱫᱚᱦᱚᱭ ᱞᱟᱹᱜᱤᱫ ᱵᱮᱲᱟ ᱛᱟᱨᱟᱥ ᱨᱮᱭᱟᱜ ᱵᱮᱣᱦᱟᱨ ᱵᱟᱹᱲᱛᱤ ᱤᱫᱤ, ᱚᱱᱟ ᱥᱟᱶ ᱥᱟᱶᱛᱮ ᱦᱚᱭ ᱫᱟᱲᱮᱛᱮ ᱛᱮᱭᱟᱨᱚᱜ ᱵᱤᱡᱽᱞᱤ ᱵᱮᱣᱦᱟᱨ᱾ ᱱᱚᱣᱟ ᱵᱷᱟᱨᱚᱛ ᱫᱤᱥᱚᱢ ᱥᱟᱶᱛᱮ ᱱᱚᱣᱟ ᱫᱷᱟᱹᱨᱛᱤ ᱨᱮᱭᱟᱜ ᱟᱸᱜᱤᱵᱷᱟᱨ ᱫᱚ ᱥᱟᱱᱟᱢ ᱠᱚᱣᱟᱜ ᱜᱮ ᱢᱮᱱᱟᱜᱼᱟ᱾ ᱟᱨᱦᱚᱸ ᱱᱚᱛᱮ ᱵᱚᱱ ᱧᱮᱞᱟ, ᱱᱚᱣᱟ ᱫᱷᱟᱹᱨᱛᱤ ᱨᱮᱭᱟᱜ ᱯᱩᱱ ᱦᱟᱹᱴᱤᱧ ᱢᱩᱫᱽᱨᱮ ᱯᱮ ᱦᱟᱹᱴᱤᱧ ᱜᱮ ᱥᱟᱹᱢᱩᱫ ᱫᱟᱜ ᱛᱮ ᱮᱥᱮᱫ ᱦᱮᱱᱟᱜ ᱨᱮᱦᱚᱸ, ᱟᱭᱢᱟ ᱢᱟᱹᱱᱢᱤ ᱫᱟᱜ ᱛᱮᱛᱟᱝ ᱛᱮᱠᱚ ᱪᱷᱟᱴᱯᱟᱴᱟᱜ ᱠᱟᱱᱟ᱾ ᱪᱮᱫᱟᱜ? ᱦᱮᱸ, ᱯᱮ ᱦᱟᱹᱴᱤᱧ ᱫᱟᱜ ᱦᱮᱱᱟᱜ ᱨᱮᱦᱚᱸ, ᱛᱮᱛᱟᱝ ᱢᱟᱨᱠᱚᱛ ᱞᱟᱹᱜᱤᱫ ᱡᱟᱦᱟᱸ ᱥᱤᱵᱤᱞ ᱫᱟᱜ ᱧᱟᱢᱚᱜᱼᱟ, ᱚᱱᱟ ᱫᱚ ᱚᱛ ᱞᱟᱛᱟᱨ ᱥᱮᱛᱮᱧ ᱫᱟᱜ᱾ ᱫᱟᱜ ᱡᱟᱹᱲᱤ ᱠᱚᱢ ᱠᱷᱟᱹᱛᱤᱨ ᱟᱨ ᱚᱛ ᱞᱟᱛᱟᱨ ᱫᱟᱜ ᱨᱮᱭᱟᱜ ᱟᱹᱛᱷᱟᱹᱲᱤ ᱵᱮᱣᱦᱟᱨ ᱡᱮᱞᱮᱠᱟ ᱫᱟᱹᱭᱤ ᱠᱟᱱᱟ, ᱚᱱᱠᱟ ᱜᱮ ᱟᱵᱚ ᱢᱟᱹᱱᱢᱤ ᱠᱚᱦᱚᱸ ᱦᱟᱱᱟ ᱱᱟᱣᱟ ᱵᱤᱭᱩᱴᱤ ᱯᱨᱚᱰᱟᱠᱴ ᱵᱮᱣᱦᱟᱨ ᱥᱟᱶ ᱥᱟᱶᱛᱮ ᱥᱟᱱᱟᱢ ᱠᱟᱹᱢᱤ ᱨᱮᱜᱮ ᱯᱞᱟᱥᱴᱤᱠ ᱵᱚᱱ ᱵᱮᱣᱦᱟᱨᱟ ᱟᱨ ᱵᱮᱣᱦᱟᱨ ᱛᱟᱭᱚᱢ ᱱᱚᱣᱟ ᱠᱚᱫᱚ ᱵᱚᱱ ᱪᱟᱯᱟᱫ ᱜᱤᱰᱤ ᱠᱟᱜᱼᱟ ᱫᱷᱟᱹᱨᱛᱤ ᱠᱚᱞᱮ ᱨᱮ᱾ ᱱᱚᱣᱟ ᱠᱚ ᱯᱞᱟᱥᱴᱤᱠ ᱠᱷᱟᱹᱛᱤᱨ ᱥᱮᱨᱢᱟ ᱡᱟᱹᱲᱤ ᱫᱟᱜ ᱚᱛ ᱞᱟᱛᱟᱨ ᱵᱟᱝ ᱪᱟᱞᱟᱣ ᱫᱟᱲᱮᱭᱟᱜ ᱠᱟᱱᱟ, ᱥᱟᱶ ᱥᱟᱶᱛᱮ ᱦᱟᱥᱟ ᱨᱮᱭᱟᱜ ᱩᱨᱵᱚᱨᱚᱛᱟ ᱦᱚᱸ ᱠᱚᱢ ᱪᱟᱞᱟᱜ ᱠᱟᱱᱟ᱾ ᱚᱱᱟᱛᱮ ᱢᱮᱱ, ᱠᱟᱜᱚᱡᱽ ᱨᱮᱭᱟᱜ ᱵᱮᱱᱟᱣ ᱛᱚᱣᱟᱞᱮ, ᱯᱞᱟᱥᱴᱤᱠ ᱵᱳᱛᱳᱞ ᱟᱨ ᱵᱮᱜᱽ ᱵᱟᱝ ᱵᱮᱣᱦᱟᱨ ᱠᱟᱛᱮ ᱟᱹᱨᱩ ᱨᱩᱣᱟᱹᱲᱟᱱ ᱞᱮᱠᱟᱱ ᱵᱮᱜᱽ, ᱡᱮᱞᱮᱠᱟ ᱠᱟᱜᱚᱡᱽ ᱟᱨ ᱵᱟᱝ ᱯᱟᱴ ᱮᱢᱟᱱ ᱵᱳᱛᱳᱞ ᱠᱚᱫᱚ ᱠᱟᱹᱪ ᱨᱮᱭᱟᱜ ᱵᱮᱣᱦᱟᱨ ᱟᱨ ᱦᱟᱥᱟ ᱠᱚᱨᱮᱱᱟᱜ ᱠᱟᱯ ᱮᱢᱟᱱ ᱵᱮᱣᱦᱟᱨ ᱞᱮᱠᱷᱟᱱ ᱱᱚᱣᱟ ᱯᱨᱚᱠᱨᱤᱛᱤ ᱵᱚᱱ ᱟᱹᱨᱩ ᱨᱩᱣᱟᱹᱲ ᱫᱟᱲᱮᱭᱟᱜᱼᱟ᱾ ᱟᱵᱚ ᱥᱟᱱᱟᱢ ᱠᱚᱜᱮ ᱫᱤᱱᱟᱹᱢ ᱟᱠᱟᱱ ᱫᱤᱱ ᱵᱟᱡᱟᱨ ᱠᱷᱚᱱ ᱟᱨ ᱵᱟᱝ ᱚᱲᱟᱜ ᱨᱮᱭᱟᱜ ᱟᱨᱡᱟᱣ ᱟᱲᱟᱜ ᱥᱟᱠᱟᱢ ᱥᱟᱶᱛᱮ ᱮᱴᱟᱜ ᱮᱴᱟᱜ ᱥᱚᱵᱽᱡᱤ ᱠᱚᱦᱚᱸ ᱵᱚᱱ ᱡᱚᱢᱮᱫ ᱜᱮᱭᱟ᱾ ᱟᱵᱚ ᱠᱚᱨᱮᱱ ᱪᱟᱹᱥᱤ ᱵᱚᱭᱦᱟ ᱠᱚ ᱱᱚᱣᱟ ᱠᱚ ᱟᱨᱡᱟᱣ ᱞᱟᱹᱜᱤᱫ ᱵᱟᱡᱟᱨ ᱠᱷᱚᱱ ᱱᱟᱱᱟ ᱦᱩᱱᱟᱹᱨ ᱛᱤᱡᱩ ᱜᱚᱡ ᱵᱤᱥ, ᱦᱟᱥᱟ ᱨᱮᱭᱟᱜ ᱩᱨᱵᱚᱨᱚᱛᱟ ᱵᱟᱹᱲᱛᱤ ᱞᱟᱹᱜᱤᱫ ᱥᱟᱨ ᱠᱚ ᱮᱢᱟᱜ ᱠᱟᱱᱟ᱾ ᱱᱚᱣᱟ ᱥᱟᱨ, ᱵᱤᱥ ᱮᱢᱟᱱ ᱠᱚᱦᱚᱸ ᱥᱚᱨᱟᱥᱚᱨᱤ ᱵᱟᱝ ᱨᱮᱦᱚᱸ ᱡᱚ ᱵᱤᱞᱤ ᱠᱚ ᱥᱟᱶᱛᱮ ᱟᱵᱚᱣᱟᱜ ᱦᱚᱲᱢᱚ ᱨᱮ ᱵᱚᱞᱚᱱ ᱠᱟᱱᱟ ᱟᱨ ᱟᱵᱚ ᱢᱟᱹᱱᱢᱤ ᱱᱟᱱᱟ ᱦᱩᱱᱟᱹᱨ ᱟᱡᱟᱨ ᱨᱮᱵᱚᱱ ᱡᱮᱨᱵᱮᱨᱟᱜ ᱠᱟᱱᱟ᱾ ᱚᱱᱟ ᱥᱟᱶ ᱥᱟᱶᱛᱮ ᱟᱵᱚᱨᱮᱱ ᱪᱟᱹᱥᱤ ᱵᱚᱭᱦᱟ ᱠᱚ ᱟᱠᱚᱣᱟᱜ ᱠᱷᱮᱛ ᱦᱟᱥᱟ ᱨᱮᱭᱟᱜ ᱪᱚᱨᱤᱛ ᱦᱚᱸᱠᱚ ᱯᱟᱞᱚᱴ ᱤᱫᱤᱭᱮᱫᱟ ᱵᱟᱝ ᱵᱩᱡᱽ ᱠᱟᱛᱮ ᱜᱮ᱾ ᱱᱚᱝᱠᱟᱱ ᱟᱹᱛᱷᱟᱹᱲᱤ ᱥᱟᱨ ᱥᱮ ᱵᱤᱥ ᱵᱮᱣᱦᱟᱨ ᱠᱷᱟᱹᱛᱤᱨ ᱚᱛ ᱦᱟᱥᱟ ᱵᱟᱹᱲᱤᱡᱚᱜ ᱠᱟᱱᱟ᱾ ᱚᱱᱟᱛᱮ ᱢᱮᱱ, ᱥᱟᱱᱟᱢ ᱠᱚᱜᱮ ᱵᱟᱡᱟᱨ ᱨᱮ ᱧᱟᱢᱚᱜ ᱠᱟᱱ ᱥᱟᱨ ᱠᱚ ᱵᱟᱝ ᱵᱮᱣᱦᱟᱨ ᱠᱟᱛᱮ ᱚᱲᱟᱜ ᱨᱮᱱ ᱰᱟᱝᱨᱤ ᱥᱮ ᱩᱨᱤᱡ ᱟᱨ ᱢᱮᱨᱚᱢ ᱵᱷᱤᱰᱤ ᱠᱚᱣᱟᱜ ᱜᱩᱨᱤᱡ ᱛᱮ ᱥᱟᱨ ᱵᱮᱱᱟᱣ ᱠᱟᱛᱮ ᱵᱚᱱ ᱵᱮᱣᱦᱟᱨ ᱞᱮᱠᱷᱟᱱ ᱱᱚᱣᱟ ᱯᱨᱚᱠᱨᱤᱛᱤ ᱞᱟᱭᱚᱝ ᱟᱨᱦᱚᱸ ᱟᱹᱨᱩ ᱨᱩᱣᱟᱹᱲᱟ᱾ ᱥᱟᱶ ᱥᱟᱶᱛᱮ ᱱᱤᱢ, ᱠᱩᱭᱰᱤ, ᱵᱟᱹᱨᱩ ᱮᱢᱟᱱ ᱠᱷᱳᱞ ᱠᱚᱦᱚᱸ ᱟᱹᱰᱤ ᱱᱟᱯᱟᱭ ᱵᱮᱣᱦᱟᱨ ᱜᱟᱱᱚᱜ ᱜᱮᱭᱟ᱾ ᱟᱨ ᱱᱤᱢ ᱥᱟᱠᱟᱢ, ᱥᱤᱨᱤ ᱥᱟᱠᱟᱢ ᱛᱤᱡᱩ ᱜᱚᱡ ᱨᱟᱱ ᱞᱮᱠᱟᱛᱮ ᱵᱮᱣᱦᱟᱨ ᱞᱮᱠᱷᱟᱱ ᱥᱟᱱᱟᱢ ᱞᱮᱠᱟᱛᱮ ᱟᱵᱚᱣᱟᱜ ᱯᱨᱚᱠᱨᱤᱛᱤ ᱞᱟᱭᱚᱝ ᱵᱚᱱ ᱟᱹᱨᱩ ᱨᱩᱣᱟᱹᱲ ᱫᱟᱲᱮᱭᱟᱜᱼᱟ᱾ ᱟᱨᱦᱚᱸ ᱱᱚᱣᱟ ᱯᱨᱚᱠᱨᱤᱛᱤ ᱞᱟᱭᱚᱝ ᱵᱟᱹᱲᱤᱡ ᱞᱟᱹᱜᱤᱫ ᱥᱟᱰᱮ ᱦᱚᱸ ᱢᱤᱫᱴᱟᱝ ᱚᱡᱮ ᱠᱟᱱᱟ᱾ ᱡᱮᱞᱮᱠᱟ ᱱᱮᱛᱟᱨ ᱜᱟᱹᱰᱤ ᱜᱷᱚᱲᱟ ᱨᱮᱭᱟᱜ ᱥᱟᱰᱮ ᱥᱟᱶ ᱥᱟᱶᱛᱮ ᱠᱟᱹᱨᱜᱟᱲ ᱠᱚᱨᱮᱱᱟᱜ ᱥᱟᱰᱮ ᱛᱮ ᱱᱚᱣᱟ ᱯᱨᱚᱠᱨᱤᱛᱤ ᱨᱮᱱ ᱪᱮᱬᱮ ᱪᱩᱯᱲᱤ ᱠᱚᱣᱟᱜ ᱥᱤᱵᱤᱞ ᱨᱟᱜ ᱟᱲᱟᱝ ᱞᱩᱛᱩᱨ ᱠᱚᱨᱮ ᱵᱟᱝ ᱛᱟᱠᱮᱨᱚᱜ ᱠᱟᱱᱟ᱾ ᱟᱨ ᱱᱚᱣᱟ ᱥᱟᱰᱮ ᱟᱹᱰᱤ ᱡᱳᱨ ᱵᱟᱹᱲᱛᱤ ᱟᱠᱟᱱ ᱠᱷᱟᱹᱛᱤᱨ ᱟᱵᱚ ᱢᱟᱹᱱᱢᱤ ᱦᱚᱸ ᱟᱹᱰᱤ ᱠᱚᱢ ᱩᱢᱮᱨ ᱠᱷᱚᱱ ᱜᱮ ᱞᱩᱛᱩᱨ ᱛᱮ ᱠᱚᱢ ᱵᱚᱱ ᱟᱸᱡᱚᱢ ᱮᱫᱟ᱾ ᱪᱮᱫᱟᱜ ᱥᱮ ᱢᱟᱹᱱᱢᱤ ᱞᱩᱛᱩᱨ ᱛᱮ ᱥᱟᱰᱮ ᱥᱮ ᱨᱚᱲ ᱟᱸᱡᱚᱢ ᱞᱟᱹᱜᱤᱫ ᱡᱷᱚᱛᱚ ᱠᱷᱚᱱ ᱵᱟᱹᱲᱛᱤ 85 ᱰᱮᱥᱤᱵᱮᱞ ᱡᱳᱨ ᱥᱟᱰᱮ ᱜᱮ ᱴᱷᱤᱠᱟ᱾ ᱚᱱᱟ ᱠᱷᱚᱱ ᱵᱟᱹᱲᱛᱤ ᱥᱟᱰᱮ ᱠᱷᱟᱹᱛᱤᱨ ᱱᱚᱣᱟ ᱯᱨᱚᱠᱨᱤᱛᱤ ᱞᱟᱭᱚᱝ ᱵᱟᱹᱲᱤᱡ ᱪᱟᱞᱟᱜ ᱠᱟᱱᱟ᱾ ᱥᱟᱶ ᱥᱟᱶᱛᱮ ᱢᱟᱹᱱᱢᱤ ᱦᱚᱸᱵᱚᱱ ᱠᱟᱞᱟ ᱪᱟᱞᱟᱜ ᱠᱟᱱᱟ᱾ ᱚᱱᱟᱛᱮ ᱢᱮᱱ, ᱥᱟᱱᱟᱢ ᱠᱚᱜᱮ ᱵᱟᱹᱲᱛᱤ ᱡᱳᱨ ᱥᱟᱰᱮ ᱛᱮᱭᱟᱨᱟᱱ, ᱡᱮᱞᱮᱠᱟ ᱜᱟᱹᱰᱤ ᱨᱮᱭᱟᱜ ᱦᱚᱨᱱ, ᱯᱷᱚᱴᱠᱟ ᱮᱢᱟᱱ ᱠᱚ ᱵᱮᱣᱦᱟᱨ ᱵᱟᱝ ᱞᱮᱠᱷᱟᱱ ᱱᱚᱣᱟ ᱞᱟᱭᱚᱝ ᱟᱨᱦᱚᱸ ᱟᱹᱨᱩ ᱯᱷᱮᱨᱟᱣ ᱫᱟᱲᱮᱭᱟᱜᱼᱟ᱾ ᱥᱟᱱᱟᱢ ᱠᱚᱜᱮ ᱱᱚᱣᱟ ᱞᱟᱹᱭᱛᱮ ᱥᱚᱪᱮᱛᱚᱱ ᱛᱟᱦᱮᱱ ᱞᱟᱹᱠᱛᱤ᱾ ᱱᱟᱦᱟᱜ ᱡᱩᱜᱽ ᱨᱮ ᱟᱨᱦᱚᱸ ᱵᱚᱱ ᱧᱮᱞᱟ, ᱱᱚᱣᱟ ᱯᱨᱚᱠᱨᱤᱛᱤ ᱞᱟᱭᱚᱝ ᱟᱨ ᱢᱤᱫ ᱞᱮᱠᱟᱛᱮ ᱵᱟᱹᱲᱤᱡᱚᱜ ᱠᱟᱱᱟ᱾ ᱚᱱᱟ ᱫᱚ ᱦᱩᱭᱩᱜ ᱠᱟᱱᱟ ᱵᱤᱡᱽᱞᱤ ᱵᱟᱹᱛᱤ ᱢᱟᱨᱥᱟᱞ ᱛᱟᱨᱟᱥ ᱛᱮ᱾ ᱡᱮᱞᱮᱠᱟ, ᱧᱮᱞᱟᱵᱚᱱ ᱟᱵᱚ ᱠᱚᱨᱮᱱ ᱯᱚᱯᱚᱝᱲᱟ ᱠᱚ ᱱᱮ ᱦᱟᱨᱟ ᱨᱮᱜᱮ ᱢᱮᱫ ᱛᱮ ᱠᱚᱢ ᱠᱚ ᱧᱮᱞ ᱮᱫᱟ᱾ ᱞᱟᱦᱟᱜ ᱫᱤᱱ ᱞᱮᱠᱟ ᱧᱤᱫᱟᱹ ᱵᱮᱲᱟ ᱨᱟᱪᱟ ᱨᱮᱥᱮ ᱵᱟᱦᱮᱨ ᱨᱮ ᱫᱩᱲᱩᱵ ᱫᱩᱲᱩᱵ ᱥᱮᱨᱢᱟ ᱥᱮᱫ ᱠᱚᱭᱚᱜ ᱠᱟᱛᱮ ᱵᱩᱰᱤᱜᱚ ᱴᱷᱮᱱ ᱠᱷᱚᱱ ᱪᱩᱲ ᱤᱯᱤᱞ, ᱟᱲᱟᱨ ᱤᱯᱤᱞ, ᱵᱩᱰᱷᱤ ᱯᱟᱨᱠᱚᱢ ᱮᱢᱟᱱ ᱤᱯᱤᱞ ᱠᱚ ᱵᱟᱝ ᱠᱚ ᱧᱮᱞ ᱧᱟᱢᱚᱜ ᱠᱟᱱᱟ᱾ ᱥᱟᱱᱟᱢ ᱠᱷᱚᱱ ᱵᱟᱹᱲᱛᱤ ᱱᱚᱣᱟ ᱯᱨᱚᱠᱨᱤᱛᱤ ᱨᱮᱱ ᱡᱤᱭᱟᱹᱞᱤ ᱠᱚᱣᱟᱜ ᱚᱥᱩᱵᱤᱫᱷᱟ ᱛᱮᱭᱟᱨ ᱟᱠᱟᱱᱟ᱾ ᱥᱮᱸᱫᱽᱨᱟ ᱨᱮᱭᱟᱜ ᱚᱠᱛᱚ, ᱡᱟᱹᱯᱤᱫ ᱨᱮᱭᱟᱜ ᱚᱠᱛᱚ, ᱛᱟᱦᱮᱱ ᱴᱷᱟᱶ ᱥᱟᱶᱛᱮ ᱟᱭᱢᱟ ᱞᱮᱠᱟᱱ ᱮᱴᱠᱮᱴᱚᱬᱮ ᱛᱮᱭᱟᱨ ᱟᱠᱟᱱᱟ᱾ ᱚᱱᱟᱛᱮ ᱟᱸᱡᱚᱢᱚᱜ ᱜᱮᱭᱟ, ᱥᱤᱧ ᱵᱮᱲᱟ ᱛᱟᱹᱨᱩᱵ, ᱦᱟᱹᱛᱤ ᱮᱢᱟᱱ ᱠᱚ ᱡᱚᱢ ᱯᱟᱸᱡᱟ ᱯᱟᱸᱡᱟ ᱛᱮ ᱟᱹᱛᱩ ᱴᱚᱞᱟ ᱛᱮᱠᱚ ᱥᱮᱴᱮᱨᱚᱜ ᱠᱟᱱᱟ᱾ ᱥᱟᱹᱢᱩᱫ ᱨᱮᱱ ᱦᱚᱨᱚ ᱠᱚᱦᱚᱸ ᱱᱚᱣᱟ ᱵᱤᱡᱽᱞᱤ ᱵᱟᱹᱛᱤ ᱨᱮᱭᱟᱜ ᱢᱟᱨᱥᱟᱞ ᱛᱟᱨᱟᱥ ᱛᱮ ᱥᱟᱹᱢᱩᱫ ᱫᱟᱜ ᱨᱮ ᱦᱚᱨ ᱠᱚ ᱟᱫ ᱠᱟᱛᱮ ᱜᱷᱩᱴᱩ ᱛᱮᱠᱚ ᱨᱟᱠᱟᱵ ᱦᱤᱡᱩᱜ ᱠᱟᱱᱟ ᱟᱨ ᱟᱠᱚᱣᱟᱜ ᱡᱤᱣᱤ ᱦᱚᱸ ᱪᱟᱞᱟᱜ ᱠᱟᱱ ᱜᱮᱭᱟ᱾ ᱚᱱᱟᱛᱮ ᱢᱮᱱ, ᱵᱤᱡᱽᱞᱤ ᱵᱟᱹᱛᱤ ᱦᱚᱸ ᱵᱚᱱ ᱵᱮᱣᱦᱟᱨ ᱢᱟ ᱡᱟᱹᱨᱩᱲᱚᱜ ᱚᱠᱛᱚ ᱨᱮᱜᱮ᱾ ᱥᱟᱨᱟ ᱧᱤᱫᱟᱹ ᱵᱤᱡᱽᱞᱤ ᱵᱟᱹᱛᱤ ᱵᱮᱣᱦᱟᱨ ᱠᱷᱟᱹᱛᱤᱨ ᱡᱮᱞᱮᱠᱟ ᱵᱤᱡᱽᱞᱤ ᱵᱟᱹᱲᱛᱤ ᱠᱷᱚᱨᱪᱟᱜᱼᱟ, ᱚᱱᱟ ᱥᱟᱶ ᱥᱟᱶᱛᱮ ᱯᱨᱚᱠᱨᱤᱛᱤ ᱨᱮᱱ ᱡᱤᱭᱟᱹᱞᱤ ᱠᱚᱣᱟᱜ ᱦᱚᱸ ᱮᱴᱠᱮᱴᱚᱬᱮ ᱦᱩᱭᱩᱜᱼᱟ᱾ ᱚᱱᱟ ᱠᱚ ᱠᱷᱚᱱ ᱫᱩᱜ ᱫᱟᱨᱟᱢ ᱞᱟᱹᱜᱤᱫ ᱥᱮ ᱱᱚᱣᱟ ᱯᱨᱚᱠᱨᱤᱛᱤ ᱞᱟᱭᱚᱝ ᱟᱹᱨᱩ ᱨᱩᱣᱟᱹᱲ ᱞᱟᱹᱜᱤᱫ ᱧᱤᱫᱟᱹ ᱵᱮᱲᱟ ᱡᱟᱹᱯᱤᱫ ᱚᱠᱛᱚ ᱫᱚ ᱵᱤᱡᱽᱞᱤ ᱵᱟᱹᱛᱤ ᱮᱠᱟᱞ ᱟᱞᱚᱵᱚᱱ ᱵᱮᱣᱦᱟᱨ ᱢᱟ᱾ ᱟᱵᱚ ᱢᱟᱹᱱᱢᱤ ᱥᱟᱶ ᱥᱟᱶᱛᱮ ᱯᱨᱚᱠᱨᱤᱛᱤ ᱞᱟᱭᱚᱝ ᱦᱚᱸᱵᱚᱱ ᱟᱹᱨᱩ ᱨᱩᱣᱟᱹᱲ ᱢᱟ᱾ ᱢᱩᱪᱟᱹᱫ ᱨᱮ ᱱᱚᱣᱟ ᱜᱤᱧ ᱢᱮᱱᱟ, ᱫᱮᱞᱟ ᱥᱟᱱᱟᱢ ᱠᱚᱜᱮ ᱠᱤᱨᱭᱟᱹ ᱵᱚᱱ ᱦᱟᱛᱟᱣᱟ, ᱜᱟᱯᱟ ᱠᱷᱚᱱ ᱜᱮ ᱡᱟᱹᱥᱛᱤ ᱡᱟᱹᱥᱛᱤ ᱫᱟᱨᱮ ᱵᱚᱱ ᱨᱚᱦᱚᱭᱟ, ᱯᱞᱟᱥᱴᱤᱠ ᱛᱮ ᱛᱮᱭᱟᱨ ᱵᱳᱛᱳᱞ, ᱵᱮᱜᱽ ᱮᱢᱟᱱ ᱡᱤᱱᱤᱥ ᱵᱟᱝ ᱵᱚᱱ ᱵᱮᱣᱦᱟᱨᱟ, ᱜᱟᱹᱰᱤ ᱢᱚᱴᱚᱨ ᱵᱟᱹᱜᱤ ᱠᱟᱛᱮ ᱤᱠᱳ ᱯᱷᱨᱮᱱᱰᱞᱤ ᱵᱟᱥ ᱛᱮ, ᱵᱟᱝ ᱥᱟᱭᱠᱮᱞ, ᱵᱟᱝᱠᱷᱟᱱ ᱛᱟᱲᱟᱢ ᱛᱮ ᱥᱠᱩᱞ ᱠᱚᱞᱮᱡᱽ ᱠᱚᱵᱚᱱ ᱪᱟᱞᱟᱜᱼᱟ᱾ ᱨᱟᱥᱟᱭᱚᱱᱤᱠ ᱥᱟᱨ ᱫᱚ ᱵᱟᱝ, ᱡᱳᱭᱵᱚ ᱥᱟᱨ ᱵᱚᱱ ᱵᱮᱣᱦᱟᱨᱟ᱾ ᱵᱮᱲᱟ ᱛᱟᱨᱟᱥ ᱟᱨ ᱦᱚᱭ ᱫᱟᱲᱮ ᱠᱷᱚᱱ ᱧᱟᱢᱚᱜ ᱵᱤᱡᱽᱞᱤ ᱵᱚᱱ ᱵᱮᱣᱦᱟᱨᱟ ᱟᱨ ᱡᱟᱹᱯᱤᱫ ᱚᱠᱛᱚ ᱵᱤᱡᱽᱞᱤ ᱵᱟᱹᱛᱤ ᱵᱟᱝ ᱵᱚᱱ ᱵᱮᱣᱦᱟᱨᱟ᱾ ᱫᱩᱥᱚᱱ ᱵᱮᱜᱚᱨ ᱡᱤᱣᱤ, ᱱᱚᱣᱟ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱤᱨᱮᱱᱫᱨᱚᱱᱟᱛᱷ ᱠᱤᱥᱠᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱩᱰᱷᱤ ᱫᱚᱝ ᱥᱮᱨᱮᱧ᱾ ᱥᱮᱨᱮᱧ ᱮᱫᱟ ᱠᱚ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚ᱾ ᱥᱮᱨᱮᱧ ᱨᱮᱫᱚ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱜᱟᱰᱟ ᱰᱷᱤᱯᱤ ᱨᱮ ᱠᱟᱹᱠᱤ ᱠᱚᱠᱚᱨ ᱵᱮᱞᱮ ᱫᱚ, ᱱᱟᱹᱭ ᱰᱷᱤᱯᱤ ᱨᱮ ᱠᱟᱹᱠᱤ ᱠᱷᱤᱠᱲᱤ ᱵᱮᱞᱮ ᱫᱚ, ᱱᱟᱹᱭ ᱰᱷᱤᱯᱤ ᱨᱮ ᱠᱟᱹᱠᱤ ᱠᱷᱤᱠᱲᱤ ᱵᱮᱞᱮ ᱫᱚ᱾ ᱜᱟᱰᱟ ᱰᱷᱤᱯᱤ ᱨᱮ ᱠᱟᱹᱠᱤ ᱠᱚᱠᱚᱨ ᱵᱮᱞᱮ ᱫᱚ, ᱱᱟᱹᱭ ᱰᱷᱤᱯᱤ ᱨᱮ ᱠᱟᱹᱠᱤ ᱠᱷᱤᱠᱲᱤ ᱵᱮᱞᱮ ᱫᱚ, ᱱᱟᱹᱭ ᱰᱷᱤᱯᱤ ᱨᱮ ᱠᱟᱹᱠᱤ ᱠᱷᱤᱠᱲᱤ ᱵᱮᱞᱮ ᱫᱚ᱾ ᱪᱮᱛᱮ ᱛᱮᱠᱚ ᱜᱮᱫ ᱠᱟᱹᱠᱤ ᱠᱚᱠᱚᱨ ᱵᱮᱞᱮ ᱫᱚ, ᱪᱮᱛᱮ ᱛᱮᱠᱚ ᱢᱟᱜ ᱠᱟᱹᱠᱤ ᱠᱷᱤᱠᱲᱤ ᱵᱮᱞᱮ ᱫᱚ, ᱪᱮᱛᱮ ᱛᱮᱠᱚ ᱢᱟᱜ ᱠᱟᱹᱠᱤ ᱠᱷᱤᱠᱲᱤ ᱵᱮᱞᱮ ᱫᱚ᱾ ᱛᱚᱨᱟᱴ ᱛᱮᱠᱚ ᱜᱮᱫ ᱠᱟᱹᱠᱤ ᱠᱚᱠᱚᱨ ᱵᱮᱞᱮ ᱫᱚ, ᱴᱟᱸᱜᱟ ᱛᱮᱠᱚ ᱢᱟᱜ ᱠᱟᱹᱠᱤ ᱠᱷᱤᱠᱲᱤ ᱵᱮᱞᱮ ᱫᱚ, ᱴᱟᱸᱜᱟ ᱛᱮᱠᱚ ᱢᱟᱜ ᱠᱟᱹᱠᱤ ᱠᱷᱤᱠᱲᱤ ᱵᱮᱞᱮ ᱫᱚ᱾ ᱜᱟᱰᱟ ᱰᱷᱤᱯᱤ ᱨᱮ ᱠᱟᱹᱠᱤ ᱠᱚᱠᱚᱨ ᱵᱮᱞᱮ ᱫᱚ, ᱱᱟᱹᱭ ᱰᱷᱤᱯᱤ ᱨᱮ ᱠᱟᱹᱠᱤ ᱠᱷᱤᱠᱲᱤ ᱵᱮᱞᱮ ᱫᱚ, ᱱᱟᱹᱭ ᱰᱷᱤᱯᱤ ᱨᱮ ᱠᱟᱹᱠᱤ ᱠᱷᱤᱠᱲᱤ ᱵᱮᱞᱮ ᱫᱚ᱾ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱵᱩᱰᱷᱤ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱥᱚᱭᱞᱟ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱪᱚᱱᱫᱽᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾